ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱵᱚᱱ ᱧᱮᱞ ᱫᱟᱲᱮᱭᱟᱜᱼᱟ ᱨᱚᱱᱚᱲ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱜᱨᱟᱢᱟᱨ, ᱩᱲᱤᱭᱟᱹ ᱛᱮ, ᱵᱟᱝᱞᱟ ᱛᱮ, ᱦᱤᱱᱫᱤ ᱛᱮᱠᱚ ᱢᱮᱱ ᱮᱫᱟ ᱵᱮᱭᱟᱠᱚᱨᱚᱬ᱾ ᱟᱨ ᱨᱚᱱᱚᱲ ᱨᱮᱱᱟᱜ ᱜᱮ ᱛᱮᱦᱮᱧ ᱫᱚ ᱯᱮ ᱟᱱᱟᱜ ᱵᱷᱤᱰᱤᱭᱳ ᱠᱟᱱᱟ, ᱢᱮᱱᱫᱚ ᱯᱟᱨᱴ 3 ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ ᱮᱛᱚᱦᱚᱵ ᱟᱨ ᱫᱚᱥᱟᱨ ᱨᱚᱱᱚᱲ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱡᱟᱦᱟᱸᱭ ᱠᱚ ᱡᱩᱫᱤ ᱯᱩᱭᱞᱩ ᱫᱷᱟᱣ ᱱᱚᱣᱟ ᱪᱮᱱᱮᱞ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧ ᱫᱚᱵᱚᱱ ᱮᱛᱚᱦᱚᱵᱟ ᱨᱚᱱᱚᱲ ᱨᱮᱱᱟᱜ ᱯᱟᱨᱴ 3 ᱵᱷᱤᱰᱤᱭᱳ, ᱢᱮᱱᱫᱚ ᱛᱮᱥᱟᱨ ᱵᱷᱤᱰᱤᱭᱳ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱨᱚᱱᱚᱲ ᱨᱮᱱᱟᱜ ᱯᱟᱨᱴ 3 ᱢᱮᱱᱫᱚ ᱯᱮ ᱟᱱᱟᱜ ᱵᱷᱤᱰᱤᱭᱳ ᱨᱮ ᱪᱮᱫ ᱢᱮᱱᱟᱜᱼᱟ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱢᱟᱲᱟᱝ ᱵᱷᱤᱰᱤᱭᱳ ᱨᱮᱵᱚᱱ ᱯᱟᱲᱦᱟᱣ ᱞᱮᱜᱼᱟ ᱵᱚ ᱚᱞᱪᱤᱠᱤ᱾ ᱚᱞᱪᱤᱠᱤ ᱢᱮᱱ ᱞᱮᱠᱷᱟᱱ ᱪᱮᱫ ᱵᱚ ᱵᱩᱡᱷᱟᱹᱜᱼᱟ? ᱚᱱᱟ ᱫᱚ ᱫᱚᱥᱟᱨ ᱵᱷᱤᱰᱤᱭᱳ ᱢᱮᱱᱫᱚ ᱯᱟᱨᱴ 2 ᱵᱷᱤᱰᱤᱭᱳ ᱨᱮ ᱯᱩᱨᱟᱹ ᱰᱤᱴᱮᱞ ᱤᱧ ᱞᱟᱹᱭᱟᱫ ᱵᱚᱱ ᱛᱟᱦᱮᱱ᱾ ᱫᱮᱞᱟ ᱚᱱᱟᱜᱮ ᱱᱤᱛ ᱫᱚ ᱫᱮᱞᱟ ᱱᱟᱥᱮ ᱱᱟᱥᱮ ᱵᱚᱱ ᱧᱮᱞᱟ᱾ ᱚᱞ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜᱼᱟ? ᱨᱚᱲ ᱠᱚ ᱵᱟᱝ ᱥᱟᱰᱮ ᱦᱚᱪᱚ ᱠᱟᱛᱮ, ᱵᱟᱝ ᱟᱸᱡᱚᱢ ᱦᱚᱪᱚ ᱠᱟᱛᱮ, ᱢᱮᱫ ᱥᱩᱢᱩᱝ ᱛᱮ ᱧᱮᱞ ᱠᱟᱛᱮ ᱢᱚᱱᱮ ᱢᱚᱱᱮ ᱛᱮ ᱨᱚᱲ ᱠᱚ ᱵᱟᱰᱟᱭ ᱡᱚᱝ ᱛᱮᱭᱟᱜ ᱜᱟᱨ ᱪᱤᱱᱦᱟᱹ ᱜᱮ ᱚᱞ ᱫᱚ᱾ ᱛᱟᱦᱞᱮ ᱚᱞ ᱫᱚ ᱪᱮᱫ ᱵᱚᱱ ᱢᱮᱱᱮᱜᱼᱟ? ᱨᱚᱲ ᱠᱚ ᱵᱟᱝ ᱥᱟᱰᱮ ᱦᱚᱪᱚ ᱠᱟᱛᱮ, ᱵᱟᱝ ᱟᱸᱡᱚᱢ ᱦᱚᱪᱚ ᱠᱟᱛᱮ, ᱢᱮᱫ ᱥᱩᱢᱩᱝ ᱛᱮ ᱧᱮᱞ ᱠᱟᱛᱮ ᱢᱚᱱᱮ ᱢᱚᱱᱮ ᱛᱮ ᱨᱚᱲ ᱠᱚ ᱵᱟᱰᱟᱭ ᱡᱚᱝ ᱛᱮᱭᱟᱜ ᱜᱟᱨ ᱪᱤᱱᱦᱟᱹ ᱜᱮ ᱚᱞ ᱫᱚ᱾ ᱤᱱᱟᱹ ᱯᱚᱨᱮ ᱪᱤᱠᱤ᱾ ᱪᱤᱠᱤ ᱢᱮᱱ ᱞᱮᱠᱷᱟᱱ ᱪᱮᱫ ᱵᱚ ᱵᱩᱡᱷᱟᱹᱜᱼᱟ? ᱚᱞ ᱠᱚ ᱨᱮᱭᱟᱜ ᱜᱟᱨ ᱪᱤᱱᱦᱟᱹ ᱨᱚᱲ ᱜᱮ ᱪᱤᱠᱤ ᱫᱚ᱾ ᱛᱟᱦᱞᱮ ᱪᱤᱠᱤ ᱢᱮᱱ ᱞᱮᱠᱷᱟᱱ ᱪᱮᱫ ᱵᱩᱡᱷᱟᱹᱜᱼᱟ? ᱚᱞ ᱠᱚ ᱨᱮᱭᱟᱜ ᱜᱟᱨ ᱪᱤᱱᱦᱟᱹ ᱜᱮ ᱪᱤᱠᱤ ᱫᱚ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱜᱼᱟ ᱚᱞ ᱪᱤᱠᱤ᱾ ᱚᱞ ᱪᱤᱠᱤ ᱢᱮᱱ ᱞᱮᱠᱷᱟᱱ ᱪᱮᱫ ᱵᱩᱡᱷᱟᱹᱜᱼᱟ? ᱚᱠᱟ ᱞᱮᱠᱟᱨᱮ ᱚᱲᱟᱝ ᱮᱱᱟ, ᱢᱮᱱᱫᱚ ᱚᱞ ᱪᱤᱠᱤ ᱚᱠᱟ ᱞᱮᱠᱟᱨᱮ ᱵᱮᱱᱟᱣ ᱮᱱᱟ᱾ ᱫᱮᱞᱟ ᱛᱟᱦᱞᱮ ᱱᱤᱛᱚᱜ ᱫᱚ ᱚᱱᱟ ᱜᱮᱵᱚᱱ ᱵᱟᱰᱟᱭ ᱞᱮᱜᱮ᱾ ᱚᱞ ᱪᱤᱠᱤ ᱫᱚ ᱨᱚᱲ ᱠᱷᱚᱱ ᱥᱮ ᱚᱲᱟᱝ ᱟᱠᱟᱱᱟ ᱫᱟᱲᱮᱛᱮ ᱡᱤᱱᱤᱥ ᱵᱟᱝᱠᱷᱟᱱ ᱟᱹᱭᱟᱹ ᱵᱟᱝᱠᱷᱟᱱ ᱠᱟᱹᱢᱤ ᱠᱚ ᱵᱩᱡᱷᱟᱹᱜᱼᱟ᱾ ᱛᱟᱦᱞᱮ ᱚᱞ ᱪᱤᱠᱤ ᱫᱚ ᱚᱠᱟ ᱠᱷᱚᱱ ᱚᱲᱟᱝ ᱟᱠᱟᱱᱟ, ᱢᱮᱱᱫᱚ ᱚᱠᱟ ᱠᱷᱚᱱ ᱵᱮᱱᱟᱣ ᱟᱠᱟᱱᱟ? ᱚᱱᱟ ᱫᱚ ᱨᱚᱲ ᱠᱷᱚᱱ ᱥᱮ ᱚᱲᱟᱝ ᱟᱠᱟᱱᱟ ᱫᱟᱲᱮᱛᱮ ᱡᱤᱱᱤᱥ ᱵᱟᱝᱠᱷᱟᱱ ᱟᱹᱭᱟᱹ ᱵᱟᱝᱠᱷᱟᱱ ᱠᱟᱹᱢᱤ ᱠᱚ ᱵᱩᱡᱷᱟᱹᱜᱼᱟ᱾ ᱚᱱᱟᱜᱮ ᱚᱞ ᱪᱤᱠᱤ ᱫᱚ᱾ ᱡᱟᱦᱟᱸ ᱞᱮᱠᱟ ᱟᱵᱚ ᱵᱚᱱ ᱵᱩᱡᱷᱟᱹᱣ ᱞᱮᱫ ᱛᱟᱦᱮᱸᱫ, ᱫᱤᱥᱚᱢ ᱨᱮ ᱟᱹᱰᱤ ᱜᱚᱴᱟᱝ ᱪᱤᱠᱤ ᱢᱮᱱᱟᱜᱼᱟ᱾ ᱚᱸᱰᱮ ᱠᱷᱚᱱ ᱦᱤᱱᱫᱤ ᱨᱚᱲ ᱱᱟᱹᱯᱤᱛ ᱫᱚ ᱦᱤᱱᱫᱤ ᱪᱤᱠᱤ, ᱵᱟᱝᱞᱟ ᱨᱚᱲ ᱱᱟᱹᱯᱤᱛ ᱫᱚ ᱵᱟᱝᱞᱟ ᱪᱤᱠᱤ, ᱩᱰᱤᱭᱟᱹ ᱨᱚᱲ ᱱᱟᱹᱯᱤᱛ ᱫᱚ ᱩᱰᱤᱭᱟᱹ ᱪᱤᱠᱤ ᱟᱨ ᱛᱟᱹᱢᱤᱞ ᱨᱚᱲ ᱞᱤᱯᱤ ᱫᱚ ᱛᱟᱹᱢᱤᱞ ᱪᱤᱠᱤ᱾ ᱚᱱᱠᱟᱜᱮ ᱡᱩᱫᱟᱹ ᱡᱩᱫᱟᱹ ᱨᱚᱲ ᱨᱮᱭᱟᱜ ᱟᱹᱱᱩᱡ ᱡᱩᱫᱟᱹ ᱡᱩᱫᱟᱹ ᱪᱤᱠᱤ ᱢᱮᱱᱟᱜᱼᱟ᱾ ᱢᱮᱱᱫᱚ ᱟᱲᱟᱝ ᱟᱹᱱᱩᱡ ᱪᱤᱠᱤ ᱫᱚ ᱦᱩᱭᱩᱜ ᱠᱟᱱᱟ ᱚᱞ ᱪᱤᱠᱤ᱾ ᱢᱮᱱᱫᱚ ᱟᱵᱚᱣᱟᱜ ᱟᱲᱟᱝ ᱟᱹᱱᱩᱡ ᱪᱤᱠᱤ ᱫᱚ ᱦᱩᱭᱩᱜ ᱠᱟᱱ ᱛᱟᱵᱚᱱᱟ ᱚᱞ ᱪᱤᱠᱤ᱾ ᱱᱚᱣᱟ ᱚᱞ ᱪᱤᱠᱤ ᱛᱮ ᱟᱵᱚᱣᱟᱜ ᱡᱚᱛᱚ ᱞᱮᱠᱟᱱ ᱟᱲᱟᱝ ᱠᱚ ᱚᱞ ᱨᱟᱠᱟᱵ ᱫᱟᱲᱮᱭᱟᱜᱼᱟ᱾ ᱢᱮᱱᱫᱚ ᱟᱵᱚ ᱡᱟᱦᱟᱸ ᱚᱞ ᱪᱤᱠᱤ ᱵᱚᱱ ᱞᱟᱹᱭᱮᱜᱼᱟ, ᱚᱱᱟ ᱫᱚ ᱟᱵᱚᱣᱟᱜ ᱡᱚᱛᱚ ᱞᱮᱠᱟᱱ ᱟᱲᱟᱝ ᱠᱚ ᱚᱞ ᱨᱟᱠᱟᱵ ᱫᱟᱲᱮᱭᱟᱜᱼᱟ᱾ ᱚᱱᱟ ᱪᱤᱠᱟᱹ ᱟᱵᱚ ᱫᱚ ᱚᱞ ᱪᱤᱠᱤ ᱵᱚᱱ ᱵᱮᱵᱷᱟᱨ ᱮᱫᱟ᱾ ᱤᱱᱟᱹ ᱯᱚᱨᱮ ᱵᱚᱱ ᱧᱮᱞᱟ, ᱟᱵᱚ ᱡᱟᱦᱟᱸ ᱚᱞ ᱪᱤᱠᱤ ᱛᱟᱦᱮᱸ ᱠᱟᱱᱟ, ᱚᱱᱟ ᱪᱮᱫ ᱞᱮᱠᱟ ᱰᱟᱠ ᱛᱟᱦᱮᱸ ᱠᱟᱱᱟ ᱟᱨ ᱚᱱᱟ ᱚᱠᱟ ᱚᱠᱟ ᱪᱮᱫ ᱪᱮᱫ ᱨᱮ ᱦᱟᱹᱴᱤᱧ ᱟᱠᱟᱱᱟ, ᱱᱤᱛᱚᱜ ᱫᱚ ᱟᱵᱚ ᱚᱱᱟ ᱵᱚᱱ ᱧᱮᱞᱟ᱾ ᱱᱚᱣᱟ ᱫᱚ ᱦᱩᱭᱩᱜ ᱠᱟᱱᱟ ᱚᱞ ᱪᱤᱠᱤ ᱠᱚᱫᱚ, ᱢᱮᱱᱫᱚ ᱱᱚᱣᱟ ᱠᱚᱫᱚ ᱡᱟᱦᱟᱸ ᱟᱵᱚ ᱱᱤᱛᱚᱜ ᱵᱚᱱ ᱧᱮᱞᱟ, ᱱᱚᱣᱟ ᱠᱚᱫᱚ ᱡᱚᱛᱚ ᱪᱷᱟᱯᱮᱭᱟ ᱚᱠᱠᱷᱚᱨ ᱠᱟᱱᱟ᱾ ᱱᱚᱣᱟ ᱫᱚ ᱮᱛᱚᱢ ᱠᱷᱚᱱ ᱠᱚᱧᱡᱮ, ᱢᱮᱱᱫᱚ ᱮᱛᱚᱢ ᱠᱷᱚᱱ ᱠᱚᱧᱡᱮ ᱵᱚᱱ ᱰᱟᱠᱟ, ᱢᱮᱱᱫᱚ ᱟᱨ ᱮᱛᱚᱢ ᱠᱷᱚᱱ ᱠᱚᱧᱡᱮ ᱵᱚᱱ ᱰᱟᱠᱟ᱾ ᱟᱨ ᱟᱵᱚ ᱱᱤᱛᱚᱜ ᱫᱚᱵᱚᱱ ᱧᱮᱞᱟ ᱪᱚᱴ ᱠᱷᱚᱱ ᱯᱷᱮᱰ, ᱢᱟᱱᱮ ᱪᱚᱴ ᱠᱷᱚᱱ ᱯᱷᱮᱰ ᱦᱟᱸᱜ ᱱᱤᱛᱚᱜ ᱫᱚᱵᱚᱱ ᱧᱮᱞᱟ᱾ ᱱᱚᱜᱼᱚ ᱱᱚᱣᱟ ᱞᱟᱭᱤᱱ ᱡᱟᱦᱟᱸ ᱵᱚᱱ ᱧᱮᱞᱮᱜᱼᱟ ᱱᱤᱛᱚᱜ, ᱱᱚᱣᱟ ᱫᱚᱠᱚ ᱢᱮᱛᱟᱜ ᱠᱟᱱᱟ ᱨᱟᱦᱟ ᱟᱲᱟᱝ᱾ ᱱᱚᱣᱟ ᱨᱟᱦᱟ ᱟᱲᱟᱝ ᱵᱟᱝᱠᱷᱟᱱ ᱫᱚ, ᱱᱚᱣᱟ ᱫᱚᱠᱚ ᱢᱮᱛᱟᱜᱼᱟ ᱨᱟᱦᱟ ᱟᱲᱟᱝ ᱟᱨ ᱱᱚᱣᱟ ᱫᱚᱠᱚ ᱢᱮᱛᱟᱜᱼᱟ ᱠᱮᱪᱮᱫ ᱟᱲᱟᱝ᱾ ᱱᱚᱣᱟ ᱨᱟᱦᱟ ᱟᱲᱟᱝ ᱵᱟᱝ ᱛᱟᱦᱮᱱ ᱠᱷᱟᱱ ᱱᱚᱣᱟ ᱠᱮᱪᱮᱫ ᱟᱲᱟᱝ ᱫᱚ ᱟᱡ ᱟᱡ ᱛᱮᱫᱚ ᱵᱟᱭ ᱯᱩᱥᱴᱟᱹᱜᱼᱟ᱾ ᱤᱱᱟᱹ ᱯᱚᱨᱮ ᱟᱵᱚ ᱵᱚᱱ ᱧᱮᱞᱟ, ᱟᱨᱦᱚᱸ ᱟᱵᱚ ᱵᱚᱱ ᱧᱮᱞᱟ, ᱠᱮᱪᱮᱫ ᱟᱲᱟᱝ ᱫᱚ ᱟᱨᱦᱚᱸ ᱯᱩᱱ ᱵᱷᱟᱜᱽ ᱨᱮ ᱦᱟᱹᱴᱤᱧ ᱟᱠᱟᱱᱟ᱾ ᱱᱚᱜᱼᱚ ᱱᱚᱣᱟ ᱚᱛ ᱠᱷᱚᱱ ᱚᱛ ᱫᱷᱟᱹᱵᱤᱡ ᱫᱚ, ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ, ᱟᱨ ᱱᱚᱣᱟ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ, ᱟᱨ ᱱᱚᱣᱟ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ, ᱟᱨ ᱱᱚᱣᱟ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱱᱚᱣᱟ ᱠᱚ ᱟᱵᱚ ᱫᱚᱥᱟᱨ ᱵᱷᱤᱰᱤᱭᱳ ᱨᱮ ᱢᱤᱢᱤᱫᱴᱟᱜ ᱛᱮ ᱩᱴᱤ ᱩᱴᱤ ᱵᱚᱱ ᱯᱟᱲᱦᱟᱣ ᱟᱠᱟᱫᱼᱟ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱫ ᱛᱟᱦᱮᱸᱫ ᱛᱤ ᱛᱮᱭᱟᱜ ᱩᱥᱟᱹᱨᱟ ᱚᱞ᱾ ᱟᱨ ᱡᱟᱦᱟᱸ ᱢᱟᱲᱟᱝ ᱵᱚᱱ ᱧᱮᱞ ᱞᱮᱫ ᱛᱟᱦᱮᱸᱫ, ᱚᱱᱟ ᱫᱚ ᱪᱷᱟᱯᱟ ᱛᱮᱭᱟᱜ ᱩᱥᱟᱹᱨᱟ ᱚᱞ ᱠᱟᱱᱟ, ᱟᱨ ᱱᱚᱣᱟ ᱫᱚ ᱛᱤ ᱛᱮᱭᱟᱜ ᱩᱥᱟᱹᱨᱟ ᱚᱞ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣ ᱞᱮᱫ ᱛᱟᱦᱮᱸᱫ ᱴᱩᱰᱟᱹᱜ ᱪᱤᱠᱤ᱾ ᱴᱩᱰᱟᱹᱜ ᱪᱤᱠᱤ ᱠᱚᱫᱚ ᱚᱠᱟ ᱠᱚ ᱠᱟᱱᱟ? ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱣᱟ ᱴᱩᱰᱟᱹᱜ ᱪᱤᱠᱤ ᱠᱚ ᱟᱵᱚ ᱢᱤᱢᱤᱫᱴᱟᱜ ᱛᱮᱵᱚᱱ ᱯᱟᱲᱦᱟᱣ ᱞᱮᱫ ᱛᱟᱦᱮᱸᱫ᱾ ᱢᱩ ᱴᱩᱰᱟᱹᱜ ᱫᱚ ᱦᱩᱭᱩᱜ ᱠᱟᱱᱟ, ᱢᱩ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮ ᱟᱲᱟᱝ ᱦᱚᱪᱚᱭᱟᱭ᱾ ᱢᱮᱱᱫᱚ ᱟᱵᱚ ᱡᱟᱦᱟᱸ ᱢᱩ ᱴᱩᱰᱟᱹᱜ ᱵᱚᱱ ᱞᱟᱹᱭᱮᱜᱼᱟ, ᱚᱱᱟ ᱫᱚ ᱨᱟᱦᱟ ᱟᱲᱟᱝ ᱨᱮ ᱡᱟᱯᱟᱜᱚᱜᱼᱟ ᱟᱨ ᱢᱩ ᱛᱮ ᱟᱲᱟᱝ ᱦᱚᱪᱚᱭᱟᱭ᱾ ᱤᱱᱟᱹ ᱯᱚᱨᱮ ᱵᱚᱱ ᱯᱟᱲᱦᱟᱣ ᱞᱮᱜᱼᱟ ᱜᱟᱹᱞᱦᱟᱹ ᱴᱩᱰᱟᱹᱜ᱾ ᱜᱟᱹᱞᱦᱟᱹ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ, ᱚᱱᱟ ᱨᱟᱦᱟ ᱟᱲᱟᱝ ᱠᱚᱭ ᱜᱟᱹᱞᱦᱟᱹ ᱦᱚᱪᱚᱭᱟ᱾ ᱨᱮᱞᱟ᱾ ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟ ᱦᱚᱪᱚᱭᱟ᱾ ᱱᱚᱣᱟ ᱫᱚ ᱥᱮᱨᱮᱧ ᱠᱚᱨᱮ ᱵᱟᱹᱲᱛᱤ ᱞᱟᱜᱟᱜᱼᱟ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱜᱼᱟ ᱯᱷᱟᱨᱠᱟ᱾ ᱡᱟᱦᱟᱸ ᱚᱞ ᱠᱚ ᱛᱟᱞᱟ ᱠᱚᱨᱮ ᱞᱟᱜᱟᱫᱚᱜᱼᱟ, ᱚᱱᱟᱛᱮ ᱚᱞ ᱨᱮᱭᱟᱜ ᱟᱲᱟᱝ ᱠᱚᱭ ᱯᱷᱟᱨᱟᱠ ᱦᱚᱪᱚᱭᱟ᱾ ᱛᱟᱦᱞᱮ ᱯᱷᱟᱨᱠᱟ ᱫᱚ ᱚᱞ ᱨᱮᱱᱟᱜ ᱟᱲᱟᱝ ᱠᱚᱭ ᱯᱷᱟᱨᱟᱠ ᱦᱚᱪᱚᱭᱟ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱜᱼᱟ ᱚᱦᱚᱫ᱾ ᱚᱦᱚᱫ ᱫᱚ ᱛᱟᱹᱯᱩᱜ ᱠᱮᱪᱮᱫ ᱟᱲᱟᱝ ᱨᱮ ᱞᱟᱜᱟᱜᱼᱟ ᱟᱨ ᱯᱟᱨᱦᱟᱲ ᱦᱚᱪᱚᱭᱟᱭ ᱟᱨ ᱠᱮᱪᱮᱫ ᱟᱲᱟᱝ ᱠᱚᱭ ᱟᱲᱟᱝ ᱦᱚᱪᱚᱭᱟᱭ᱾ ᱚᱱᱟᱜᱮ ᱚᱦᱚᱫ ᱵᱚᱱ ᱯᱟᱲᱦᱟᱣ ᱞᱮᱫ ᱛᱟᱦᱮᱸᱫ᱾ ᱚᱦᱚᱫ ᱵᱚᱱ ᱯᱟᱲᱦᱟᱣ ᱞᱮᱫ ᱛᱟᱦᱮᱸᱫ, ᱠᱮᱪᱮᱫ ᱟᱲᱟᱝ ᱠᱚ ᱮᱫᱨᱮ ᱛᱮ ᱨᱚᱲ ᱦᱚᱪᱚᱭ ᱡᱮᱠᱷᱟᱛ ᱚᱦᱚᱫ ᱫᱚ ᱞᱟᱜᱟᱫᱚᱜᱼᱟ᱾ ᱡᱮᱞᱮᱠᱟ, ᱰᱮᱦᱮᱨ ᱨᱚᱲ ᱨᱮ ᱰᱷᱮ, ᱰᱷᱮᱨ ᱟᱨ ᱚᱦᱚᱫ ᱠᱷᱟᱱ ᱰᱷᱮᱨ, ᱚᱱᱠᱟᱱᱟᱜ ᱠᱚ ᱞᱟᱜᱟᱫᱚᱜᱼᱟ᱾ ᱛᱮᱦᱮᱧ ᱵᱚ ᱯᱟᱲᱦᱟᱣᱟ ᱚᱞ ᱠᱚ ᱨᱮᱭᱟᱜ ᱜᱟᱵᱟᱱ᱾ ᱟᱵᱚ ᱚᱞ ᱢᱟᱵᱚᱱ ᱪᱮᱫ ᱠᱮᱜᱼᱟ, ᱪᱮᱫ ᱞᱮᱠᱟ ᱵᱚᱱ ᱜᱟᱵᱟᱱᱟ? ᱫᱮᱞᱟ, ᱛᱮᱦᱮᱧ ᱫᱚ ᱚᱱᱟ ᱠᱚᱜᱮ ᱵᱚᱱ ᱯᱟᱲᱦᱟᱣᱟ᱾ ᱡᱟᱦᱟᱱᱟᱜ ᱛᱮ ᱠᱷᱚᱸᱡᱟ ᱤᱫᱤ ᱠᱟᱛᱮᱱ ᱡᱚᱲᱟᱣ ᱢᱤᱫ ᱨᱚᱲ ᱜᱮ ᱜᱟᱵᱟᱱ᱾ ᱛᱟᱦᱞᱮ ᱜᱟᱵᱟᱱ ᱫᱚ ᱪᱮᱫ ᱠᱟᱱᱟ? ᱡᱟᱦᱟᱱᱟᱜ ᱛᱮ ᱠᱷᱚᱸᱡᱟ ᱤᱫᱤ ᱠᱟᱛᱮᱱ ᱡᱚᱲᱟᱣ ᱢᱤᱫ ᱨᱚᱲ ᱜᱮ ᱠᱷᱚᱸᱡᱟ᱾ ᱢᱟᱞᱟ ᱠᱚ ᱥᱩᱛᱟᱹᱢ ᱛᱮᱵᱚᱱ ᱜᱟᱵᱟᱱᱟ, ᱚᱱᱠᱟᱛᱮ ᱢᱟᱞᱟ ᱵᱚ ᱵᱮᱱᱟᱣᱟ᱾ ᱛᱟᱦᱞᱮ ᱢᱟᱞᱟ ᱫᱚ ᱪᱮᱫ ᱞᱮᱠᱟ ᱵᱚ ᱵᱮᱱᱟᱣᱟ? ᱢᱟᱞᱟ ᱠᱚ ᱥᱩᱛᱟᱹᱢ ᱛᱮᱵᱚᱱ ᱜᱟᱵᱟᱱᱮᱜᱼᱟ ᱟᱨ ᱚᱱᱠᱟ ᱜᱮ ᱢᱟᱞᱟ ᱵᱚ ᱵᱮᱱᱟᱣ ᱮᱫᱟ᱾ ᱯᱟᱨᱦᱟᱲ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱚᱞ ᱠᱚᱨᱮ ᱨᱟᱦᱟ ᱟᱲᱟᱝ ᱟᱨ ᱨᱟᱲᱟᱝ ᱠᱮᱪᱮᱫ ᱟᱲᱟᱝ, ᱚᱞ ᱠᱚᱨᱮ ᱫᱚ ᱨᱟᱦᱟ ᱟᱲᱟᱝ ᱟᱡ ᱟᱡᱛᱮ ᱥᱟᱵ ᱜᱚᱫᱚᱜᱼᱟ᱾ ᱢᱮᱱᱫᱚ ᱡᱟᱦᱟᱸ ᱛᱤᱱᱟᱹᱜ ᱜᱮ ᱠᱮᱪᱮᱫ ᱟᱲᱟᱝ ᱢᱮᱱᱟᱜᱼᱟ, ᱪᱮᱫ ᱪᱮᱫ ᱠᱮᱪᱮᱫ ᱟᱲᱟᱝ ᱢᱮᱱᱟᱜᱼᱟ? ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱛᱞᱮᱫ ᱠᱮᱪᱮᱫ ᱟᱲᱟᱝ᱾ ᱱᱚᱣᱟ ᱠᱮᱪᱮᱫ ᱟᱲᱟᱝ ᱠᱚᱨᱮ ᱫᱚ ᱨᱟᱦᱟ ᱟᱲᱟᱝ ᱫᱚ ᱟᱡ ᱟᱡ ᱛᱮᱜᱮ ᱥᱟᱵ ᱜᱚᱫᱚᱜᱼᱟ᱾ ᱚᱱᱮ ᱱᱚᱰᱮ ᱢᱮᱱᱟᱜᱼᱟ ᱚᱛ ᱢᱮᱥᱟ ᱟ, ᱛᱟᱦᱞᱮ ᱱᱚᱣᱟ ᱫᱚ ᱦᱩᱭᱱᱟ ᱛᱚ᱾ ᱚᱛ ᱢᱮᱥᱟ ᱟ ᱫᱚ ᱛᱚ ᱦᱩᱭᱱᱟ᱾ ᱱᱚᱰᱮ ᱧᱮᱞ ᱛᱟᱵᱚᱱ ᱯᱮ, ᱚᱛ ᱢᱮᱥᱟ ᱟ, ᱛᱚ᱾ ᱱᱚᱣᱟ ᱛᱚ ᱡᱟᱭᱜᱟ ᱨᱮ ᱱᱚᱰᱮ ᱱᱚᱛᱮ ᱨᱮ ᱪᱮᱫ ᱢᱮᱱᱟᱜᱼᱟ? ᱱᱩᱭ ᱢᱟᱲᱟᱝ ᱨᱤᱱᱤᱡ ᱨᱟᱦᱟ ᱟᱲᱟᱝ ᱫᱚ ᱯᱟᱹᱪᱷᱞᱟᱹ ᱥᱮᱫ ᱦᱮᱡ ᱟᱛᱮᱱᱮ ᱚᱛ ᱮᱱᱟᱭ, ᱤᱱᱟᱹ ᱯᱚᱨᱮ ᱚ ᱢᱮᱥᱟ ᱞᱮᱱᱠᱷᱟᱱ ᱛᱚ ᱦᱩᱭᱩᱜᱼᱟ᱾ ᱚᱱᱠᱟᱜᱮ ᱱᱚᱰᱮ ᱢᱮᱱᱟᱜᱼᱟ ᱛᱟ ᱢᱮᱱᱟᱜᱼᱟ᱾ ᱛᱟ ᱫᱚ ᱱᱩᱭ ᱨᱟᱦᱟ ᱟᱲᱟᱝ, ᱢᱟᱲᱟᱝ ᱨᱤᱱᱤᱡ ᱨᱟᱦᱟ ᱟᱲᱟᱝ ᱯᱟᱹᱪᱷᱞᱟᱹ ᱥᱮᱱ ᱦᱮᱡ ᱟᱛᱮᱱᱮ ᱩᱱᱤ ᱫᱚ ᱟᱹᱭᱩᱨᱮᱭᱟᱭ᱾ ᱚᱞ ᱫᱚ ᱵᱟᱵᱚᱱ ᱚᱞᱮᱭᱟ, ᱩᱱᱤ ᱫᱚ ᱟᱹᱭᱩᱨᱮᱭᱟᱭ᱾ ᱟᱛ, ᱟᱛ ᱢᱮᱥᱟ ᱟ, ᱛᱟᱦᱞᱮ ᱚᱱᱟ ᱫᱚ ᱛᱟ ᱦᱩᱭᱱᱟ᱾ ᱤᱱᱟᱹ ᱯᱚᱨᱮ ᱛᱤ, ᱤᱛ ᱢᱮᱥᱟ ᱤ, ᱛᱟᱦᱞᱮ ᱩᱱᱤ ᱫᱚ ᱦᱩᱭᱱᱟ ᱛᱤ᱾ ᱛᱟᱦᱞᱮ ᱛᱩ, ᱩᱛ ᱢᱮᱥᱟ ᱩ, ᱛᱟᱦᱞᱮ ᱱᱩᱭ ᱛᱩ ᱦᱩᱭᱱᱟ᱾ ᱛᱟᱨᱯᱚᱨᱮ ᱛᱮ, ᱮᱛ ᱢᱮᱥᱟ ᱮ, ᱛᱟᱦᱞᱮ ᱛᱮ᱾ ᱟᱨ ᱛᱚ, ᱚᱛ ᱢᱮᱥᱟ ᱚ, ᱛᱚ᱾ ᱱᱚᱜᱼᱚ ᱱᱚᱣᱟ ᱠᱚᱫᱚ ᱟᱵᱚ ᱨᱟᱦᱟ ᱟᱲᱟᱝ ᱟᱹᱭᱩᱨ ᱠᱟᱛᱮ ᱜᱮ ᱢᱤᱫᱴᱤᱡ ᱨᱚᱲ ᱫᱚ ᱦᱩᱭᱩᱜ ᱠᱟᱱᱟ᱾ ᱮᱴᱟᱜᱟᱜ ᱠᱚᱨᱮ ᱦᱚᱸ ᱚᱱᱠᱟ ᱜᱮ ᱵᱟᱭ ᱴᱷᱟᱠᱮᱫ ᱵᱟᱲᱟᱜᱼᱟ᱾ ᱢᱮᱱᱫᱚ ᱮᱴᱟᱜᱟᱜ ᱠᱚᱨᱮ ᱡᱟᱦᱟᱸ ᱞᱮᱠᱟ ᱱᱚᱰᱮ ᱟᱵᱚ ᱛᱚ ᱵᱚᱱ ᱯᱟᱲᱦᱟᱣ ᱠᱮᱜᱼᱟ, ᱛᱚ ᱫᱚ ᱚᱛ ᱡᱩᱠᱛᱚ ᱚ ᱢᱮᱥᱟ ᱞᱮᱠᱷᱟᱱ ᱛᱚ ᱦᱩᱭᱩᱜᱼᱟ᱾ ᱛᱟᱦᱞᱮ ᱛᱟ ᱫᱚ ᱪᱮᱫ ᱢᱮᱥᱟᱜᱼᱟ? ᱟᱛ, ᱟᱛ ᱡᱩᱠᱛᱚ ᱟ, ᱛᱟᱦᱞᱮ ᱛᱟ᱾ ᱱᱚᱣᱟ ᱫᱚ ᱟᱵᱚ ᱧᱮᱞ ᱛᱟᱵᱚᱱ ᱯᱮ, ᱚᱞ ᱪᱮᱢᱮᱫ ᱨᱮ ᱵᱷᱟᱹᱜᱤ ᱞᱮᱠᱟ ᱮᱢ ᱟᱠᱟᱱᱟ, ᱚᱱᱟ ᱢᱤᱢᱤᱫᱴᱟᱜ ᱪᱮᱛᱟᱱ ᱛᱮ ᱯᱟᱲᱦᱟᱣ ᱛᱟᱵᱚᱱ ᱯᱮ ᱟᱨ ᱚᱱᱟᱜᱮ ᱧᱮᱞ ᱛᱟᱵᱚᱱ ᱯᱮ ᱦᱟᱸᱜ᱾ ᱟᱨ ᱱᱚᱣᱟ ᱫᱚ ᱵᱩᱡᱷᱟᱹᱣ ᱞᱟᱹᱜᱤᱫ ᱫᱚ ᱠᱟᱹᱴᱤᱡ ᱠᱚᱥᱴᱚ ᱫᱷᱟᱨᱟ ᱜᱮᱭᱟ᱾ ᱟᱵᱚ ᱦᱟᱸᱜ ᱵᱚᱱ ᱵᱩᱡᱷᱟᱹᱣᱟ, ᱱᱚᱰᱮ ᱵᱚᱱ ᱞᱟᱹᱭᱟ ᱚᱛ ᱡᱩᱠᱛᱚ ᱚ, ᱛᱚ ᱦᱩᱭᱱᱟ, ᱦᱮᱸ, ᱚᱛ ᱡᱩᱠᱛᱚ ᱟ, ᱛᱟ, ᱚᱱᱠᱟ ᱫᱚ ᱵᱟᱝᱟ᱾ ᱚᱛ ᱫᱚ ᱵᱟᱝ ᱦᱩᱭᱩᱜᱼᱟ, ᱱᱚᱣᱟ ᱫᱚ ᱟᱛ ᱦᱩᱭᱩᱜᱼᱟ᱾ ᱟᱛ ᱡᱩᱠᱛᱚ ᱟ ᱥᱚᱢᱟᱱ ᱛᱟ᱾ ᱛᱟ ᱫᱚ ᱪᱮᱫ ᱞᱮᱠᱟ ᱵᱚᱱ ᱞᱟᱹᱭᱟ? ᱱᱚᱰᱮ ᱟᱛ ᱡᱩᱠᱛᱚ ᱟ ᱢᱮᱥᱟ ᱞᱮᱠᱷᱟᱱ ᱛᱟ᱾ ᱩᱱᱤ ᱨᱟᱦᱟ ᱟᱲᱟᱝ, ᱩᱱᱤ ᱢᱟᱲᱟᱝᱤᱡ ᱨᱟᱦᱟ ᱟᱲᱟᱝ ᱜᱮ ᱦᱟᱸᱜ, ᱩᱱᱤ ᱛᱮᱜᱮ ᱱᱟᱜ ᱵᱚᱱ ᱟᱹᱭᱩᱨ ᱦᱚᱪᱚᱭᱮ ᱠᱟᱱᱟ᱾ ᱵᱚ ᱯᱟᱲᱦᱟᱣᱟ, ᱥᱩᱢᱟᱹᱫ ᱛᱟᱹᱯᱩ ᱟᱲᱟᱝ ᱠᱚᱨᱮ ᱥᱟᱰᱮ ᱴᱷᱟᱠᱮᱫ ᱧᱚᱜᱚᱜᱼᱟ᱾ ᱚᱱᱟᱨᱮ ᱚᱦᱚᱫ ᱢᱮᱱᱮᱠ ᱨᱟᱦᱟ ᱟᱲᱟᱝ ᱨᱮᱭᱟᱜ ᱛᱚᱞ ᱠᱟᱹᱴᱤᱡ ᱦᱚᱸ ᱵᱟᱹᱱᱩᱜ ᱛᱮ ᱟᱫᱚ ᱢᱮᱱᱮᱠ ᱨᱟᱦᱟ ᱟᱲᱟᱝ ᱜᱮ ᱡᱚᱲᱟᱣᱚᱜᱼᱟ᱾ ᱡᱚᱲᱟᱣ ᱠᱷᱟᱱ ᱚᱱᱟ ᱫᱚ ᱚᱱᱟ ᱛᱮᱜᱮ ᱛᱚᱞᱚᱜᱼᱟ ᱟᱨ ᱚᱱᱟ ᱫᱟᱲᱮ ᱛᱮ ᱚᱱᱟ ᱟᱹᱱᱩᱡ ᱨᱚᱲᱚᱜᱚᱜᱼᱟ᱾ ᱢᱮᱱᱫᱚ ᱡᱟᱦᱟᱸ ᱟᱵᱚ ᱛᱟᱹᱯᱩᱜ ᱟᱲᱟᱝ ᱢᱮᱱᱟᱜ ᱛᱟᱵᱚᱱᱟ, ᱛᱟᱹᱯᱩᱜ ᱠᱮᱪᱮᱫ ᱟᱲᱟᱝ, ᱚᱱᱟ ᱫᱚ ᱚᱦᱚᱫ ᱞᱟᱜᱟᱫᱚᱜᱼᱟ ᱟᱨ ᱚᱱᱟ ᱛᱮᱜᱮ ᱟᱹᱱᱩᱡ ᱨᱚᱲ ᱠᱚ ᱵᱚᱫᱚᱞᱚᱜᱼᱟ᱾ ᱚᱱᱟ ᱞᱮᱠᱟ ᱛᱮᱵᱚᱱ ᱟᱵᱚ ᱵᱚᱱ ᱨᱚᱲᱟ᱾ ᱢᱮᱱᱟᱵᱚ, ᱨᱚᱜ ᱮ ᱠᱟᱱᱟᱭ᱾ ᱨᱚᱜ ᱮ ᱠᱟᱱᱟᱭ, ᱚᱱᱟᱜᱮ ᱟᱵᱚ ᱵᱚ ᱞᱟᱹᱭᱟ ᱨᱚᱜᱮ ᱠᱟᱱᱟᱭ᱾ ᱨᱚᱜᱮ ᱠᱟᱱᱟᱭ᱾ ᱱᱚᱰᱮ ᱮ ᱨᱮ ᱮ ᱡᱚᱲᱟᱣ ᱮᱱᱛᱮ ᱜᱮ ᱮᱱᱟᱭ᱾ ᱟᱨᱦᱚᱸ ᱢᱮᱱᱟᱵᱚ, ᱜᱚᱡ ᱮ ᱠᱟᱱᱟᱭ, ᱜᱚᱡᱮ ᱠᱟᱱᱟᱭ᱾ ᱮᱡ ᱨᱮ ᱮ ᱡᱚᱲᱟᱣ ᱮᱱᱛᱮ ᱡᱮ ᱮᱱᱟᱭ, ᱜᱚᱡᱮ ᱠᱟᱱᱟᱭ᱾ ᱟᱨᱦᱚᱸ ᱵᱚᱱ ᱧᱮᱞᱟ, ᱩᱫ ᱤᱧ ᱠᱟᱱᱟᱭ, ᱛᱟᱦᱞᱮ ᱩᱫᱤᱧ ᱠᱟᱱᱟᱭ᱾ ᱛᱟᱦᱞᱮ ᱱᱚᱰᱮ ᱵᱚᱱ ᱧᱮᱞᱟ, ᱤᱫ ᱨᱮ ᱤ ᱡᱚᱲᱟᱣᱮᱱ ᱛᱮ ᱫᱤ ᱮᱱᱟᱭ᱾ ᱛᱟᱦᱞᱮ ᱩᱫᱤ ᱠᱟᱱᱟᱭ᱾ ᱤᱱᱟᱹ ᱯᱚᱨᱮ ᱟᱨᱦᱚᱸ ᱵᱚᱱ ᱧᱮᱞᱟ, ᱟᱨᱦᱚᱸ ᱵᱚᱱ ᱢᱮᱱᱟ, ᱟᱵᱚᱜ ᱠᱟᱱᱟᱭ, ᱟᱵᱚᱜ ᱠᱟᱱᱟᱭ᱾ ᱱᱚᱰᱮ ᱫᱚ ᱚᱵ ᱨᱮ ᱮ, ᱚᱵ ᱨᱮ ᱮ ᱡᱚᱲᱟᱣ ᱛᱮ ᱵᱚᱭᱮᱱᱟᱭ᱾ ᱛᱟᱦᱞᱮ ᱟᱵᱚᱜ ᱠᱟᱱᱟᱭ᱾ ᱚᱱᱠᱟᱜᱮ ᱡᱚᱛᱚ ᱨᱟᱦᱟ ᱛᱮᱜᱮ ᱚᱱᱟ ᱟᱹᱱᱩᱡ ᱡᱚᱛᱚ ᱛᱟᱹᱯᱩᱜ ᱟᱲᱟᱝ ᱚᱞ ᱠᱚ ᱟᱲᱟᱝ ᱤᱫᱤᱜ ᱠᱟᱱᱟ᱾ ᱢᱮᱱᱫᱚ ᱚᱱᱠᱟᱜᱮ ᱡᱚᱛᱚ ᱨᱟᱦᱟ ᱛᱮᱜᱮ ᱚᱱᱟ ᱟᱹᱱᱩᱡ ᱡᱚᱛᱚ ᱛᱟᱹᱯᱩᱜ ᱟᱲᱟᱝ ᱚᱞ ᱠᱚ ᱟᱲᱟᱝ ᱤᱫᱤᱜ ᱠᱟᱱᱟ᱾ ᱩᱱ ᱡᱚᱦᱚᱜ ᱫᱚ ᱚᱦᱚᱫ ᱨᱮᱭᱟᱜ ᱞᱟᱹᱠᱛᱤ ᱫᱚ ᱵᱟᱹᱱᱩᱜᱼᱟ᱾ ᱢᱮᱱᱫᱚ ᱚᱱᱟ ᱫᱚ ᱨᱟᱦᱟ ᱟᱲᱟᱝ ᱛᱮ ᱞᱚᱴᱚᱢᱟᱭ᱾ ᱢᱮᱱᱫᱚ ᱚᱱᱟ ᱫᱚ ᱨᱟᱦᱟ ᱟᱲᱟᱝ ᱛᱮᱜᱮ ᱞᱚᱴᱚᱢᱟᱭ᱾ ᱥᱩᱢᱟᱹᱫ ᱚᱠᱟ ᱨᱮ ᱛᱟᱹᱯᱩᱜ ᱟᱲᱟᱝ ᱯᱟᱨᱦᱟᱲᱚᱜ ᱞᱟᱹᱠᱛᱤᱜᱼᱟ, ᱩᱱ ᱡᱚᱦᱚᱜ ᱫᱚ ᱚᱦᱚᱫ ᱞᱟᱜᱟᱫᱚᱜᱼᱟ᱾ ᱢᱮᱱᱫᱚ ᱛᱟᱹᱯᱩᱜ ᱟᱲᱟᱝ ᱨᱮ ᱡᱟᱦᱟᱸ ᱛᱤᱨᱮ ᱯᱟᱨᱦᱟᱲᱚᱜ ᱞᱟᱹᱠᱛᱤ ᱠᱟᱱᱟ, ᱱᱚᱣᱟ ᱠᱚᱨᱮ ᱫᱚ ᱢᱟ ᱦᱟᱸᱜ ᱞᱟᱹᱭ ᱛᱟᱵᱚᱱ ᱯᱮ, ᱵᱟᱭ ᱯᱟᱨᱦᱟᱲᱚᱜ ᱠᱟᱱᱟ᱾ ᱟᱨ ᱡᱟᱦᱟᱸ ᱛᱤᱨᱮ ᱯᱟᱨᱦᱟᱲᱚᱜ ᱞᱟᱹᱠᱛᱤᱜᱼᱟ, ᱤᱱ ᱥᱚᱢᱚᱭ ᱫᱚ ᱚᱦᱚᱫ ᱞᱟᱜᱟᱜᱼᱟ᱾ ᱢᱤᱢᱤᱫᱴᱟᱝ ᱨᱚᱲ ᱜᱟᱵᱟᱱ ᱠᱚᱨᱮ ᱚᱦᱚᱫ ᱨᱮᱭᱟᱜ ᱞᱟᱹᱠᱛᱤ ᱫᱚ ᱢᱮᱱᱟᱜ ᱜᱮᱭᱟ᱾ ᱢᱮᱱᱫᱚ ᱢᱤᱢᱤᱫᱴᱟᱝ ᱱᱚᱝᱠᱟ ᱨᱚᱲ ᱠᱚ ᱟᱵᱚ ᱵᱚᱱ ᱜᱟᱵᱟᱱᱟ, ᱚᱱᱟ ᱠᱚᱨᱮ ᱫᱚ ᱚᱦᱚᱫ ᱵᱟᱝ ᱞᱟᱜᱟᱣ ᱞᱮᱠᱷᱟᱱ ᱫᱚ ᱚᱱᱟ ᱨᱚᱲ ᱜᱮ ᱴᱷᱤᱠ ᱵᱷᱟᱵᱽ ᱨᱮ ᱵᱟᱝ ᱦᱤᱡᱩᱜᱼᱟ᱾ ᱟᱵᱚ ᱵᱚ ᱨᱚᱲᱟ ᱞᱩᱜᱽᱲᱤ, ᱠᱟᱨᱟᱡᱽ, ᱟᱢᱲᱟ, ᱵᱟᱫᱽᱲᱟ᱾ ᱱᱚᱣᱟ ᱠᱚᱨᱮ ᱧᱮᱞ ᱛᱟᱵᱚᱱ ᱯᱮ, ᱚᱦᱚᱫ ᱫᱚ ᱞᱟᱜᱟᱣ ᱟᱹᱰᱤ ᱞᱟᱹᱠᱛᱤᱭᱟ᱾ ᱡᱮᱞᱮᱠᱟ ᱞᱩᱜᱽᱲᱤ, ᱠᱟᱨᱟᱡᱽ, ᱵᱟᱛᱞᱟ, ᱟᱢᱲᱟ ᱠᱚ ᱵᱟᱝᱜᱮ ᱚᱱᱮ ᱚᱱᱠᱟ ᱠᱚᱨᱮ ᱫᱚ ᱚᱦᱚᱫ ᱜᱟᱵᱟᱱ ᱢᱮᱥᱟ ᱜᱮᱭᱟ᱾ ᱢᱮᱱᱫᱚ ᱟᱵᱚ ᱵᱚ ᱞᱟᱹᱭᱟ ᱞᱩᱜᱽᱲᱤ, ᱠᱟᱨᱟᱡᱽ, ᱟᱢᱲᱟ, ᱵᱟᱫᱽᱲᱟ, ᱚᱱᱟ ᱠᱚᱨᱮ ᱫᱚ ᱚᱦᱚᱫ ᱞᱟᱜᱟᱣ ᱫᱚ ᱟᱹᱰᱤ ᱡᱳᱨ ᱜᱮ ᱡᱟᱹᱨᱩᱲᱟ᱾ ᱱᱤᱛᱚᱜ ᱵᱚᱱ ᱧᱮᱞᱟ ᱟᱵᱚ ᱚᱦᱚᱜ᱾ ᱚᱦᱚᱜ ᱦᱚᱸ ᱚᱱᱠᱟ ᱜᱮ ᱡᱟᱦᱟᱸ ᱠᱮᱪᱮᱫ ᱟᱲᱟᱝ ᱠᱚᱭ ᱮᱫᱨᱮ ᱵᱟᱝᱠᱷᱟᱱ ᱟᱫᱮᱨ ᱦᱚᱪᱚ ᱨᱮᱭᱟᱜ ᱞᱟᱹᱠᱛᱤ ᱛᱟᱦᱮᱱᱟ, ᱚᱸᱰᱮ ᱜᱮ ᱞᱟᱜᱟᱫᱚᱜᱼᱟ᱾ ᱡᱮᱞᱮᱠᱟ, ᱚᱜᱷᱟᱲ, ᱡᱷᱟᱨᱱᱟ, ᱱᱟᱱᱛᱮ ᱮᱢᱟᱱ ᱠᱚ᱾ ᱟᱲᱟᱝ ᱨᱮ ᱚᱦᱚᱜ ᱦᱚᱸ ᱮᱫᱨᱮ ᱵᱟᱝᱠᱷᱟᱱ ᱟᱫᱮᱨ ᱦᱚᱪᱚ ᱨᱮᱭᱟᱜ ᱞᱟᱹᱠᱛᱤ ᱛᱟᱦᱮᱱᱟ᱾ ᱤᱱ ᱚᱠᱛᱚ ᱨᱮᱜᱮ ᱚᱦᱚᱜ ᱦᱚᱸ ᱞᱟᱜᱟᱛᱚᱜᱼᱟ, ᱡᱮᱞᱮᱠᱟ ᱟᱜᱷᱟᱲ, ᱡᱷᱟᱨᱱᱟ, ᱱᱟᱛᱮ ᱮᱢᱟᱱ᱾ ᱱᱚᱜᱼᱚ ᱱᱚᱝᱠᱟᱱᱟᱜ ᱨᱚᱲ ᱠᱚᱨᱮ ᱚᱦᱚᱜ ᱦᱚᱸ ᱞᱟᱜᱟᱛᱚᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱚᱱ ᱫᱚᱦᱚᱭᱟ᱾ ᱱᱚᱰᱮ ᱜᱮ ᱦᱟᱸᱜ ᱪᱟᱵᱟ ᱟᱠᱟᱱᱟ᱾ ᱟᱨ ᱛᱮᱦᱮᱧ ᱫᱚ ᱛᱟᱦᱮᱸ ᱠᱟᱱᱟ ᱚᱞ ᱠᱚ ᱨᱮᱭᱟᱜ ᱜᱟᱵᱟᱱ᱾ ᱱᱚᱣᱟ ᱫᱚ ᱚᱞ ᱠᱚ ᱨᱮᱭᱟᱜ ᱜᱟᱵᱟᱱ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱱᱚᱣᱟ ᱫᱚ ᱟᱨ ᱫᱩᱲᱦᱟᱹ ᱵᱟᱨ ᱵᱟᱨ ᱧᱮᱞ ᱛᱟᱵᱚᱱ ᱯᱮ, ᱮᱱᱠᱷᱟᱱ ᱚᱞ ᱠᱚᱨᱮᱱᱟᱜ ᱜᱟᱵᱟᱱ ᱵᱟᱵᱚᱱ ᱪᱮᱫ ᱟᱠᱟᱫ ᱠᱷᱟᱱ ᱢᱟᱲᱟᱝ ᱥᱮᱫ ᱵᱟᱵᱚᱱ ᱞᱟᱦᱟ ᱫᱟᱲᱮᱭᱟᱜᱼᱟ, ᱢᱮᱱᱫᱚ ᱵᱟᱵᱚᱱ ᱵᱟᱰᱟᱭ ᱫᱟᱲᱮᱭᱟᱜᱼᱟ᱾ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾